ᱛᱚ ᱜᱟᱛᱮ ᱠᱚ, ᱛᱮᱦᱮᱧ ᱫᱚ ᱠᱟᱱ ᱛᱟᱵᱚᱱᱟ 30 ᱫᱤᱱ ᱡᱳᱜᱤᱝ ᱪᱮᱞᱮᱧᱡᱽ ᱨᱮᱭᱟᱜ ᱰᱮ 2᱾ ᱛᱚ ᱜᱟᱛᱮ ᱠᱚ, ᱯᱷᱟᱭᱱᱟᱞᱤ ᱨᱟᱱᱤᱝ ᱵᱷᱟᱜᱟᱣᱟ᱾ ᱟᱨ ᱱᱤᱛᱚᱜ 5ᱴᱟ ᱵᱟᱡᱟᱜ ᱞᱟᱹᱜᱤᱫ 1 ᱢᱤᱱᱤᱴ ᱦᱮᱱᱟᱜᱼᱟ᱾ ᱟᱨ ᱯᱷᱤᱞᱰ ᱫᱚ ᱚᱠᱚᱭ ᱜᱮ ᱵᱟᱹᱱᱩᱜ ᱠᱚᱣᱟ, ᱠᱷᱟᱹᱞᱤ ᱢᱤᱫᱴᱮᱱ ᱦᱚᱲᱮ ᱦᱮᱡ ᱞᱮᱱᱟ, ᱚᱱᱟ ᱚᱲᱟᱜ ᱨᱮᱱ ᱢᱟᱹᱞᱤᱠ, ᱦᱟᱲᱟᱢ ᱦᱚᱲ᱾ ᱵᱟᱭ ᱦᱟᱲᱟᱢ ᱢᱮᱱᱮᱫ ᱫᱚ, ᱠᱚᱲᱟ ᱧᱚᱜ ᱜᱮᱭᱟᱭ, ᱤᱧ ᱦᱚᱸ ᱵᱟᱭ ᱠᱚᱲᱟᱣᱟ, ᱦᱟᱲᱟᱢ ᱧᱚᱜ ᱜᱮᱭᱟ᱾ ᱛᱚ ᱟᱨ ᱚᱱᱟ ᱠᱷᱟᱹᱛᱤᱨ ᱤᱧ ᱱᱤᱛᱚᱜ ᱜᱮ ᱨᱟᱱᱤᱝ ᱵᱷᱟᱜᱟᱣᱱᱟ, ᱤᱧ ᱫᱚᱧ ᱣᱟᱨᱠᱟᱣᱩᱴᱚᱜᱼᱟ᱾ ᱯᱷᱟᱭᱱᱟᱞᱤ ᱜᱟᱛᱮ ᱠᱚ, ᱡᱳᱜᱤᱝ ᱵᱷᱟᱜᱟᱣᱱᱟ ᱤᱧ ᱫᱚ᱾ ᱤᱧ ᱫᱚ ᱞᱟᱥᱴ ᱨᱮ ᱵᱚᱰᱤᱧ ᱫᱮᱠᱷᱟᱣ ᱟᱯᱮᱭᱟ᱾ ᱟᱨ ᱦᱚᱞᱟᱱᱚᱜ ᱦᱚᱸ ᱚᱱᱟ ᱥᱠᱩᱞ ᱨᱮᱜᱮ ᱵᱷᱳᱴ ᱮᱢᱤᱧ ᱦᱮᱡ ᱞᱮᱱᱟ᱾ ᱵᱟᱯᱮ ᱧᱮᱞ ᱫᱟᱲᱮᱭᱟᱜ ᱠᱟᱱᱟ, ᱱᱚᱣᱟᱴᱟᱜ ᱨᱩᱢ ᱨᱮᱜᱮ ᱵᱷᱳᱴ ᱦᱩᱭ ᱞᱮᱱᱟ᱾ ᱱᱚᱣᱟᱴᱟᱜ ᱫᱩᱣᱟᱹᱨ ᱛᱮᱞᱮ ᱵᱚᱞᱚᱭᱮᱱᱟ ᱟᱨ ᱱᱚᱣᱟᱴᱟᱜ ᱫᱩᱣᱟᱹᱨ ᱛᱮᱞᱮ ᱩᱰᱩᱠ ᱮᱱᱟ᱾ ᱟᱨ ᱞᱟᱥᱴ ᱨᱮ ᱵᱚᱰᱤᱧ ᱫᱮᱠᱷᱟᱣ ᱟᱯᱮᱭᱟ᱾ ᱵᱚᱰᱤ᱾ ᱛᱚ ᱜᱟᱛᱮ ᱠᱚ, ᱤᱧ ᱫᱚ ᱡᱳᱜᱤᱝ ᱵᱷᱟᱜᱟᱣᱱᱟ, ᱤᱧ ᱫᱚ ᱚᱲᱟᱜ ᱤᱧ ᱪᱟᱞᱟᱜ ᱠᱟᱱᱟ᱾ ᱯᱟᱹᱪᱷᱞᱟᱹ ᱛᱤᱧ ᱪᱟᱞᱟᱜ ᱠᱟᱱᱟ, ᱪᱮᱫᱟᱜ ᱡᱮ ᱦᱟᱱᱛᱮ ᱠᱷᱚᱱ ᱟᱹᱰᱤ ᱢᱚᱡᱽ ᱯᱟᱣᱟᱨ ᱦᱤᱡᱩᱜ ᱠᱟᱱᱟ, ᱪᱟᱸᱫᱚ ᱢᱟᱨᱥᱟᱞ, ᱟᱫᱚ ᱤᱧ ᱫᱚ ᱫᱟᱨᱮ ᱛᱮ ᱮᱥᱮᱫ ᱠᱟᱱᱟ᱾ ᱛᱚ ᱤᱧ ᱫᱚ ᱯᱮᱭᱟ ᱯᱷᱤᱞᱢ ᱤᱧ ᱞᱟᱹᱭ ᱯᱮᱭᱟ, ᱡᱤᱱᱫᱮᱜᱤ ᱱᱟ ᱢᱤᱞᱮᱜᱟ ᱫᱳᱵᱟᱨᱟ, ᱚᱱᱟ ᱧᱮᱞ ᱯᱮ, ᱟᱹᱰᱤ ᱢᱚᱡᱟ ᱜᱮᱭᱟ᱾ दिलों में तुम अपनी बेताबियां लेके चल रहे हो तो जिंदा हो तुम। नजर में ख्वाबों की बिजलियां लेके चल रहे हो तो जिंदा हो तुम। हवा के झोंकों के जैसे आजाद रहना सीखो। ᱫᱤᱞ ᱪᱟᱦᱛᱟ ᱦᱮ, ᱚᱱᱟ ᱦᱚᱸ ᱟᱹᱰᱤ ᱢᱚᱡᱟ ᱜᱮᱭᱟ᱾ ᱟᱨ हम दोस्त थे, हैं, रहेंगे। वो मस्तियाँ, वो शरारतें। 8 AM metro, ᱚᱱᱟ ᱦᱚᱸ ᱟᱹᱰᱤ ᱢᱚᱡᱟ ᱜᱮᱭᱟ᱾ किताबों से दोस्ती जरूरी है और इंसानों से भी। मृदुला भी यही कहती है, लेकिन मैं क्या करूं, मुझे लोगों से बात करने में थोड़ा टाइम लगता है। ᱡᱚᱛᱚ ᱜᱮ ᱵᱚᱞᱤᱣᱩᱰ ᱨᱮᱭᱟᱜ ᱠᱟᱱᱟ, ᱧᱮᱞ ᱯᱮ ᱦᱟᱸᱜ᱾ ᱛᱚ ᱜᱟᱛᱮ ᱠᱚ, 6 ᱦᱚᱸ ᱵᱟᱝ ᱵᱟᱡᱟᱣ ᱠᱟᱱᱟ ᱵᱟᱝ, ᱟᱨ ᱧᱮᱞ ᱯᱮ ᱪᱟᱸᱫᱚ ᱤᱱᱟᱹᱜ ᱩᱥᱟᱹᱨᱟᱭ ᱨᱟᱠᱟᱵ ᱜᱚᱫ ᱮᱱᱟ, ᱟᱹᱰᱤ ᱩᱥᱟᱹᱨᱟᱭ ᱨᱟᱠᱟᱵ ᱮᱱᱟ᱾ ᱟᱨ ᱱᱤᱛ ᱦᱚᱸ ᱜᱮ ᱤᱱᱟᱹᱜ ᱥᱤᱛᱩᱝ ᱠᱟᱱᱟ᱾ ᱨᱮᱭᱟᱲ ᱫᱤᱱ ᱢᱟᱱᱮ ᱨᱮᱭᱟᱲᱟ ᱢᱚᱡᱽ ᱜᱮ, ᱠᱤᱱᱛᱩ ᱴᱷᱤᱠ ᱜᱮᱭᱟ, ᱧᱤᱫᱟᱹ ᱨᱮᱭᱟᱲᱟ ᱠᱤᱱᱛᱩ ᱫᱤᱱ ᱨᱮᱫᱚ ᱟᱹᱰᱤ ᱟᱸᱴ ᱥᱤᱛᱩᱝᱟ᱾